ᱦᱟᱹᱛᱤ, ᱦᱟᱹᱲᱩ, ᱥᱩᱠᱨᱤ ᱠᱚ ᱡᱚᱢ ᱩᱡᱟᱹᱲᱮᱫᱼᱟ ᱪᱟᱥ ᱠᱤᱨᱥᱤ, ᱢᱟᱪᱟ ᱨᱮ ᱧᱤᱫᱟᱹ ᱟᱸᱜᱟᱜ ᱠᱟᱱᱟ ᱪᱟᱹᱥᱤᱭᱟᱜ᱾ ᱩᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱱᱟᱝ ᱴᱷᱟᱹᱠᱩᱨᱢᱩᱸᱰᱟᱹ ᱨᱮᱧᱡᱽ ᱟᱨ ᱥᱟᱛᱠᱳᱥᱤᱭᱟ ᱨᱮᱧᱡᱽ ᱮᱨᱤᱭᱟ ᱨᱮ ᱦᱟᱹᱛᱤ, ᱦᱟᱹᱲᱩ ᱟᱨ ᱥᱩᱠᱨᱤᱭᱟᱜ ᱩᱛᱯᱟᱛ ᱡᱳᱨᱫᱟᱨ ᱟᱠᱟᱱᱟ᱾ ᱱᱤᱛ ᱦᱩᱲᱩ ᱵᱤᱞᱤᱜ ᱠᱟᱱ ᱵᱤᱫᱟᱹᱞ ᱨᱮ ᱦᱩᱲᱩ ᱵᱟᱹᱫᱽ ᱛᱮ ᱵᱚᱞᱚ ᱠᱟᱛᱮ ᱦᱟᱹᱲᱩ, ᱦᱟᱹᱛᱤ, ᱥᱩᱠᱨᱤ ᱡᱚᱢ ᱥᱟᱶᱛᱮ ᱞᱮᱵᱮᱫ ᱞᱟᱯᱟ ᱞᱩᱸᱰᱟᱹᱭᱮᱫᱼᱟ ᱠᱚ, ᱡᱟᱦᱟᱸ ᱤᱫᱤ ᱠᱟᱛᱮ ᱱᱤᱛᱚᱜ ᱪᱟᱹᱥᱤ ᱪᱤᱱᱛᱟᱹ ᱨᱮ ᱢᱮᱱᱟᱜ ᱠᱚᱣᱟ᱾ ᱡᱟᱦᱟᱸ ᱩᱫᱽᱜᱟᱹᱨ ᱫᱟᱜ ᱡᱚᱨᱚ ᱠᱟᱛᱮ ᱦᱩᱲᱩ ᱠᱚ ᱦᱩᱭ ᱞᱮᱜᱼᱟ ᱪᱟᱹᱥᱤ, ᱚᱱᱟ ᱦᱚᱨᱦᱚ ᱞᱟᱹᱜᱤᱫ ᱱᱤᱛᱚᱜ ᱚᱲᱟᱜ ᱵᱟᱹᱜᱤ ᱠᱟᱛᱮ ᱢᱟᱪᱟ ᱨᱮ ᱧᱤᱫᱟᱹ ᱟᱸᱜᱟᱜ ᱠᱟᱱᱟ ᱪᱟᱹᱥᱤᱭᱟᱜ᱾ ᱟᱨ ᱧᱤᱫᱟᱹ ᱵᱟᱝ ᱡᱟᱹᱯᱤᱫ ᱠᱟᱛᱮ, ᱥᱮᱸᱜᱮᱞ ᱡᱩᱞ ᱠᱟᱛᱮ ᱟᱨ ᱰᱷᱟᱱᱰᱨᱟ ᱴᱤᱬᱟᱹ ᱠᱚ ᱨᱩ ᱠᱟᱛᱮ ᱧᱤᱫᱟᱹ ᱟᱸᱜᱟᱜ ᱠᱟᱱ ᱛᱟᱠᱚᱣᱟ᱾ ᱯᱷᱚᱨᱮᱥᱴ ᱰᱤᱯᱟᱨᱴᱢᱮᱱᱴ ᱠᱷᱚᱱ ᱵᱟᱰᱟᱭ ᱟᱠᱟᱱᱟ ᱡᱮ ᱴᱷᱟᱹᱠᱩᱨᱢᱩᱸᱰᱟᱹ ᱨᱮᱧᱡᱽ ᱨᱮ ᱵᱟᱨᱭᱟ ᱦᱟᱹᱛᱤ ᱟᱨ ᱥᱟᱛᱠᱳᱥᱤᱭᱟ ᱨᱮᱧᱡᱽ ᱨᱮ ᱯᱩᱱᱭᱟᱹ ᱦᱟᱹᱛᱤ ᱢᱮᱱᱟᱜ ᱠᱚᱣᱟ᱾ ᱫᱤᱱ ᱵᱮᱲᱟ ᱫᱚ ᱵᱤᱨ ᱵᱷᱤᱛᱨᱟᱹ ᱟᱨ ᱥᱤᱢᱲᱤᱯᱟᱲ ᱵᱩᱨᱩ ᱪᱚᱴ ᱨᱮᱠᱚ ᱛᱟᱦᱮᱱ ᱠᱟᱱ ᱵᱤᱫᱟᱹᱞ ᱨᱮ ᱧᱤᱫᱟᱹ ᱫᱚ ᱟᱹᱛᱩ ᱥᱮᱫ ᱵᱟᱹᱫᱽ ᱛᱮ ᱦᱮᱡ ᱠᱟᱛᱮ ᱪᱟᱹᱥᱤᱭᱟᱜ ᱪᱟᱥ ᱠᱤᱨᱥᱤ ᱠᱚ ᱡᱚᱢ ᱩᱡᱟᱹᱲᱮᱫᱼᱟ᱾ ᱟᱨ ᱫᱤᱱ ᱵᱮᱲᱟ ᱦᱟᱹᱬᱩ ᱠᱚ ᱥᱩᱠᱨᱤ ᱠᱚ ᱦᱮᱡ ᱠᱟᱛᱮ ᱪᱟᱹᱥᱤᱭᱟᱜ ᱪᱟᱥ ᱨᱮ ᱦᱮᱡ ᱠᱟᱛᱮ ᱠᱚ ᱠᱷᱟᱫᱟ ᱵᱟᱫᱟᱭᱮᱫᱼᱟ᱾ ᱦᱟᱹᱛᱤ, ᱥᱩᱠᱨᱤ ᱟᱨ ᱦᱟᱹᱬᱩᱣᱟᱜ ᱩᱛᱯᱟᱛ ᱛᱮ ᱴᱷᱟᱹᱠᱩᱨᱢᱩᱸᱰᱟᱹ ᱨᱮᱧᱡᱽ ᱮᱨᱤᱭᱟ ᱨᱮᱱᱟᱝ ᱪᱚᱢᱯᱟᱡᱷᱚᱨ, ᱠᱮᱥᱰᱤᱭᱟ, ᱦᱟᱹᱛᱤᱜᱚᱲᱟ, ᱥᱟᱞᱟᱭᱵᱮᱲᱟ ᱯᱚᱧᱪᱟᱭᱮᱛ ᱟᱨ ᱥᱟᱛᱠᱳᱥᱤᱭᱟ ᱨᱮᱧᱡᱽ ᱨᱮᱱᱟᱝ ᱫᱷᱟᱛᱠᱤᱰᱤᱦᱟ, ᱵᱷᱟᱞᱤᱭᱟᱰᱟᱲ, ᱥᱟᱲᱪᱩᱣᱟ ᱯᱚᱧᱪᱟᱭᱮᱛ ᱨᱮᱱᱟᱜ ᱟᱭᱢᱟ ᱟᱹᱛᱩ ᱨᱤᱱ ᱦᱚᱲ ᱱᱤᱛᱚᱜ ᱵᱚᱛᱚᱨ ᱨᱮ ᱢᱮᱱᱟᱜ ᱠᱚᱣᱟ᱾ ᱨᱤᱱ ᱩᱫᱷᱟᱹᱨ ᱠᱟᱛᱮ ᱪᱟᱥ ᱟᱠᱟᱫ ᱪᱟᱹᱥᱤ ᱠᱚ ᱦᱟᱹᱛᱤ, ᱥᱩᱠᱨᱤ ᱞᱟᱜᱟ ᱞᱟᱹᱜᱤᱫ ᱵᱟᱹᱫᱽ ᱥᱩᱨ ᱨᱮ ᱢᱮᱱᱟᱜ ᱫᱟᱨᱮ ᱪᱮᱛᱟᱱ ᱨᱮ ᱢᱟᱪᱟ ᱵᱮᱱᱟᱣ ᱠᱟᱛᱮ ᱠᱚ ᱜᱤᱛᱤᱡ ᱠᱟᱱᱟ᱾ ᱪᱟᱹᱥᱤ ᱠᱚ ᱞᱟᱹᱭ ᱟᱠᱟᱫᱼᱟ ᱡᱮ ᱵᱚᱨᱥᱚ ᱵᱚᱨᱥᱚ ᱫᱷᱟᱹᱨᱤᱡ ᱵᱤᱨ ᱡᱤᱭᱟᱹᱞᱤ ᱠᱚ ᱪᱟᱥ ᱠᱤᱨᱥᱤ ᱠᱚ ᱠᱷᱮᱛᱤᱭᱮᱫ ᱵᱤᱫᱟᱹᱞ ᱨᱮ ᱥᱚᱨᱠᱟᱨ ᱯᱟᱥᱴᱟ ᱠᱷᱚᱱ ᱪᱮᱫ ᱦᱚᱸ ᱴᱷᱟᱹᱣᱠᱟᱹ ᱯᱚᱫᱚᱠᱷᱮᱯ ᱵᱟᱝ ᱠᱚ ᱦᱟᱛᱟᱣᱮᱫᱼᱟ᱾ ᱪᱟᱹᱥᱤ ᱩᱫᱽᱜᱟᱹᱨ ᱫᱟᱜ ᱡᱚᱨᱚ ᱠᱟᱛᱮ ᱠᱚ ᱦᱩᱭ ᱟᱠᱟᱫ ᱥᱚᱱᱟ ᱨᱮᱭᱟᱜ ᱦᱩᱲᱩ ᱦᱚᱨᱦᱚ ᱞᱟᱹᱜᱤᱫ ᱱᱤᱡᱮᱛᱮ ᱢᱟᱪᱟ ᱵᱮᱱᱟᱣ ᱠᱟᱛᱮ ᱧᱤᱫᱟᱹ ᱧᱩᱛ ᱨᱮ ᱜᱤᱛᱤᱡ ᱠᱟᱛᱮ ᱠᱚ ᱛᱟᱦᱮᱱ ᱠᱟᱱᱟ᱾ ᱥᱚᱨᱠᱟᱨ ᱯᱟᱥᱴᱟ ᱠᱷᱚᱱ ᱴᱚᱨᱪ ᱞᱟᱭᱤᱴ ᱨᱮᱭᱟᱜ ᱵᱮᱵᱚᱥᱛᱟ ᱦᱚᱸ ᱵᱟᱹᱱᱩᱜᱼᱟ᱾ ᱪᱟᱹᱥᱤ ᱠᱚ ᱢᱮᱱ ᱦᱚᱪᱚ ᱟᱠᱟᱫᱼᱟ ᱡᱮ ᱥᱚᱨᱠᱟᱨ ᱟᱞᱮ ᱠᱷᱮᱛᱤ ᱯᱩᱨᱚᱱ ᱥᱟᱶ ᱥᱟᱶᱛᱮ ᱢᱟᱪᱟ ᱨᱮ ᱜᱤᱛᱤᱡ ᱞᱟᱹᱜᱤᱫ ᱴᱚᱨᱪ ᱮ ᱮᱢᱟ ᱞᱮᱠᱷᱟᱱ ᱫᱚ ᱱᱟᱯᱟᱭ ᱛᱮ ᱪᱟᱥ ᱠᱤᱨᱥᱤ ᱞᱮ ᱦᱚᱨᱦᱚ ᱫᱟᱲᱮᱭᱟᱜᱼᱟ ᱦᱩᱱᱟᱹᱝ᱾ ᱪᱚᱞᱚ ᱛᱚᱵᱮ ᱚᱱᱟ ᱨᱮᱭᱟᱜ ᱜᱮ ᱡᱷᱚᱞᱚᱠ ᱵᱚ ᱧᱮᱞ ᱞᱮᱜᱮ᱾ ᱜᱚᱥᱮᱱ ᱦᱚᱸ ᱪᱮᱨᱚᱯᱚᱫᱟ᱾ ᱪᱤᱱᱟ ᱢᱮᱱᱛᱮ ᱱᱮᱱ ᱢᱟᱪᱟ ᱠᱚᱯᱮ ᱵᱟᱹᱭ ᱟᱠᱟᱫᱟ ᱱᱮᱯᱟᱨᱮ? ᱮᱱᱛᱟ ᱡᱤᱵᱚ ᱡᱚᱱᱛᱩ ᱠᱚ ᱦᱤᱡᱩᱜ ᱛᱮᱱ ᱛᱮᱠᱚ, ᱦᱟᱹᱛᱤ ᱥᱩᱠᱨᱤ ᱠᱚ ᱦᱤᱡᱩᱜ ᱛᱮᱱ ᱛᱮᱠᱚ ᱡᱚᱢ ᱪᱟᱵᱟ ᱛᱟᱢᱟ᱾ ᱛᱤᱱᱟᱹᱜ ᱠᱚ ᱡᱚᱢᱮᱫ ᱛᱟᱦᱮᱱᱟ? ᱵᱟᱵᱟ ᱠᱚ, ᱟᱞᱮᱭᱟᱜ ᱪᱟᱥ ᱫᱚ ᱵᱟᱵᱟ ᱜᱮ᱾ ᱮᱱᱛᱮ? ᱤᱱᱟᱹ ᱢᱮᱱᱛᱮ ᱛᱟᱦᱞᱮ ᱦᱚᱨᱚ ᱟᱠᱟᱫᱟ, ᱱᱤᱫᱟᱹ ᱥᱤᱧ ᱞᱮ ᱦᱚᱨᱚᱭ ᱠᱟᱱᱟ᱾ ᱱᱮᱱ ᱢᱟᱪᱟ ᱨᱮᱯᱮ ᱜᱤᱛᱤᱡ ᱛᱟᱦᱮᱱ ᱫᱚ ᱥᱟᱥᱟᱠ ᱞᱟᱜᱟᱣ ᱛᱟᱦᱮᱱᱟ? ᱦᱮᱸ, ᱥᱩᱡᱚ ᱨᱟᱵᱟᱝ ᱠᱚ ᱞᱟᱜᱟᱣ ᱛᱟᱦᱮᱱᱟ᱾ ᱨᱟᱵᱟᱝ ᱛᱟᱦᱮᱱᱟ? ᱮᱱ ᱫᱚ? ᱤᱱᱠᱟ ᱛᱮ ᱨᱮᱦᱚᱸ ᱞᱮ ᱦᱚᱨᱚᱭ ᱛᱟᱦᱮᱱ ᱜᱮᱭᱟ᱾ ᱟᱪᱪᱷᱟ, ᱱᱮᱱ ᱵᱟᱵᱟ ᱠᱚᱠᱚ ᱡᱚᱢᱮ ᱛᱟᱦᱮᱱ ᱫᱚ ᱵᱤᱨ ᱨᱮᱱ ᱡᱚᱱᱛᱩ ᱠᱚ, ᱥᱚᱨᱠᱟᱨ ᱯᱟᱦᱴᱟ ᱛᱮ ᱠᱤᱪᱷᱩ ᱥᱩᱵᱤᱫᱷᱟ ᱯᱮ ᱧᱟᱢᱮ ᱛᱟᱦᱮᱱᱟ ᱪᱤᱠᱟ? ᱠᱚᱨᱮ ᱥᱟᱢᱟ ᱜᱮ ᱠᱚ ᱚᱞᱮᱫ ᱜᱮ ᱛᱟᱦᱮᱱᱟ, ᱪᱤᱠᱟᱱ ᱥᱩᱵᱤᱫᱷᱟ ᱵᱟᱠᱚ ᱮᱢᱟ ᱞᱮ ᱛᱟᱦᱮᱱᱟ᱾ ᱯᱚᱭᱥᱟ ᱯᱚᱛᱨᱚ ᱪᱮᱱᱟᱜ ᱦᱚᱸ ᱵᱟᱝ ᱧᱟᱢᱚᱜ ᱠᱟᱱᱟ᱾ ᱛᱤᱱᱟᱹᱜ ᱮᱢ ᱠᱟᱹᱡᱤᱭᱟ ᱥᱚᱨᱠᱟᱨ ᱛᱮ? ᱪᱤᱠᱟᱹ ᱡᱟᱹᱭ ᱛᱮᱭᱟᱜ ᱪᱤᱠᱟᱹᱱ ᱩᱯᱟᱭ ᱵᱟᱹᱱᱩᱜᱼᱟ ᱟᱫᱚ᱾ ᱤᱱᱟ ᱨᱮᱭᱟᱜ ᱠᱷᱮᱛᱤ ᱯᱩᱨᱚᱱ ᱞᱮ ᱧᱟᱢᱮ ᱮᱱᱟᱝ ᱜᱮ᱾ ᱠᱟᱡᱤ ᱢᱟᱞᱮ ᱠᱟᱡᱤᱭᱮᱫ ᱛᱟᱦᱮᱱᱟ᱾ ᱰᱤᱯᱟᱨᱴᱢᱮᱱᱴ ᱠᱚ ᱦᱤᱡᱩᱜ ᱛᱮᱠᱚ ᱚᱞᱮᱫ ᱜᱮᱭᱟ ᱠᱚ᱾ ᱠᱟᱞᱤ ᱯᱚᱨ ᱫᱤᱱ ᱩᱯᱟᱭ ᱵᱟᱠᱚ ᱢᱮᱛᱟ ᱞᱮᱭᱟ᱾ ᱮᱱᱟᱢ ᱫᱚ ᱠᱟ ᱱᱟᱢᱚᱜ ᱮᱱᱟ᱾ ଦୀପୁରାଜ ନାୟକ। କ'ଣ କହିବେ ଭାଇ, ପଛପଟେ ଯୋଉ ମଞ୍ଚା ଦେଖାଯାଉଛି, ଏଇଟା କ'ଣ ପାଇଁ ତିଆରି ହେଇଛି, ଟିକେ କହିବେ? ମଞ୍ଚା ଏଇଥିପାଇଁ ତିଆରି କରାହେଇଛି ଯେ ରାତିରେ ଜଗୁଛୁ, ଖରାବେଳେ ଜଗୁଛୁ, ଦିନ ବେଳେ ମାଙ୍କଡ଼ ଫାଙ୍କଡ଼ ସବୁ ପଳେଇ ଆସୁଛନ୍ତି, ବରା, ହାତୀ ଏଗୁଡ଼ା ରାତିରେ ସବୁ ପଳେଇ ଆସୁଛନ୍ତି। ତଥାପି ଡର ଭୟରେ ନିଆଁ ଜାଳିକି ଜଗିବାକୁ ପଡୁଛି। କୋଉଠୁ ହାତୀ ଗୁଡ଼ା ଆସୁଛନ୍ତି ଭାଇ? ଏଇ ଶିମିଳିପାଳ ତ, ଏଇ ତ ଲାଗିଛି ଶିମିଳିପାଳ, ସେଇଠୁ ସବୁ ପଳେଇ ଆସୁଛନ୍ତି ହାତୀ ବରା ରାତିରେ। ଥଣ୍ଡା, ପୁରା ଥଣ୍ଡା, ପୁଣି ଥଣ୍ଡା କାକର ରହିକି ପୁଣି ଇଏ କରାହଉଛି। କ'ଣ ଚାଷ କରାହେଇଛି? ଧାନ। ଏଇ ଶିମିଳିପାଳରୁ ଆସିକି ଯଦି ହାତୀ କି ବାରହା ଯଦି ନଷ୍ଟ କରିଦେଉଛନ୍ତି, ଖାଇ ଦେଉଛନ୍ତି, ସରକାର ତା ବାବଦରେ କ'ଣ ଦେଉଛନ୍ତି? ନା, କିଛି ନାହିଁ, କିଛି ଦିଆହଉନି, ସରକାର କିଛି ଦେଇନି ଆଜି ପର୍ଯ୍ୟନ୍ତ। କ'ଣ କହିବେ ସରକାର? ଆମେ ଚାହୁଁଛୁ ଯେ ବରା ଯୋଉଗୁଡ଼ା ଖାଇଦଉଛି ସେ କ୍ଷତିପୂରଣ ଦଉ ବୋଲି ଆମେ ଚାହୁଁଛୁ। ଆଉ ନଷ୍ଟ ହେଇଯାଉଛି ଯୋଉଟା।